ᱱᱚᱣᱟ ᱦᱳᱴᱮᱞ᱾ ᱟᱨ ᱱᱚᱣᱟ ᱦᱳᱴᱮᱞ ᱫᱚ ᱯᱟᱥᱮᱡ ᱵᱷᱤᱰᱤᱭᱳ ᱨᱮᱦᱚᱸ ᱯᱮ ᱧᱮᱞ ᱵᱟᱲᱟ ᱠᱟᱫᱟ, ᱡᱟᱦᱟᱸ ᱫᱚ ᱡᱷᱟᱱᱟᱨ ᱡᱷᱟᱱᱟᱨ ᱵᱷᱤᱰᱤᱭᱳ ᱛᱟᱦᱮᱸ ᱠᱟᱱᱟ᱾ ᱟᱨ ᱚᱱᱟ ᱵᱷᱤᱰᱤᱭᱳ ᱨᱮ ᱱᱚᱣᱟ ᱦᱳᱴᱮᱞ ᱨᱮᱱᱟᱜ ᱛᱷᱚᱲᱟ ᱜᱟᱱ ᱡᱷᱟᱞᱟᱠ ᱢᱮᱱᱟᱜᱼᱟ᱾ ᱟᱨ ᱚᱱᱟ ᱵᱷᱤᱰᱤᱭᱳ ᱯᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ᱾ ᱟᱢ ᱦᱟᱲᱟᱢᱵᱟ ᱥᱟᱱᱟᱢ ᱦᱚᱲ ᱵᱚᱱ ᱴᱷᱤᱠᱟᱹ ᱩᱨᱩᱢ ᱠᱟᱫᱮ ᱜᱮᱭᱟ, ᱯᱮ ᱧᱮᱞ ᱫᱟᱲᱮᱭᱟᱭ ᱠᱟᱱᱟ᱾ ᱡᱚᱛᱚ ᱠᱚᱜᱮ ᱡᱚᱦᱟᱨ ᱜᱮ᱾ ᱛᱚ ᱛᱮᱦᱮᱧ ᱦᱚᱸ ᱟᱢ ᱦᱟᱲᱟᱢᱵᱟᱭ ᱦᱮᱡ ᱠᱟᱱᱟ, ᱛᱚ ᱟᱵᱚᱨᱮᱱ ᱵᱚᱭᱦᱟᱣᱟᱜ ᱤᱭᱩᱴᱩᱵᱽ ᱪᱮᱱᱮᱞ᱾ ᱯᱤᱪᱷᱞᱮ ᱵᱷᱤᱰᱤᱭᱳ ᱨᱮᱯᱮ ᱧᱮᱞ ᱞᱮᱫᱟ ᱡᱮ ᱟᱞᱮ ᱦᱳᱴᱮᱞ ᱞᱮ ᱛᱟᱦᱮᱸ ᱠᱟᱱᱟ, ᱟᱨ ᱱᱤᱛᱚᱜ ᱫᱚ ᱟᱞᱮ ᱞᱮ ᱪᱟᱞᱟᱜ ᱠᱟᱱᱟ ᱥᱴᱤᱯᱟᱱ ᱥᱴᱩᱰᱤᱭᱳ ᱨᱮ, ᱟᱨ ᱚᱸᱰᱮ ᱟᱞᱮ ᱥᱮᱨᱮᱧ ᱨᱮᱠᱚᱨᱰᱤᱝ ᱢᱮᱱᱟᱜᱼᱟ 12 ᱵᱟᱡᱮ᱾ ᱟᱨ ᱱᱤᱛᱚᱜ ᱟᱞᱮ ᱫᱚ ᱯᱷᱩᱞᱳ ᱡᱷᱟᱱᱳ ᱪᱚᱠ ᱱᱟᱠᱷᱟ ᱠᱷᱚᱱ ᱞᱮ ᱥᱴᱤᱯᱟᱱ ᱥᱴᱩᱰᱤᱭᱳ ᱞᱮ ᱵᱚᱞᱚᱜ ᱠᱟᱱᱟ᱾ ᱟᱨ ᱱᱚᱜᱼᱚᱭ ᱧᱮᱞ ᱯᱮ, ᱥᱟᱺᱜᱤᱧ ᱠᱷᱚᱱ ᱧᱮᱞᱚᱜ ᱠᱟᱱᱟ ᱱᱚᱝᱠᱟ ᱥᱴᱤᱯᱟᱱ ᱥᱴᱩᱰᱤᱭᱳ ᱟᱜ ᱱᱚᱸᱰᱮ ᱚᱲᱟᱜ ᱫᱚ ᱦᱟᱱᱮ ᱛᱟᱭ ᱧᱮᱞᱚᱜ ᱠᱟᱱ᱾ ᱱᱤᱛ ᱫᱚ ᱩᱱᱤ ᱥᱴᱩᱰᱤᱭᱳ ᱴᱷᱮᱱ ᱞᱮ ᱥᱮᱴᱮᱨ ᱠᱮᱫᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱱᱤᱛᱚᱜ ᱞᱮ ᱵᱚᱞᱚᱜ ᱠᱟᱱᱟ ᱥᱴᱩᱰᱤᱭᱳ ᱥᱮᱫ᱾ ᱟᱨ ᱥᱟᱺᱜᱤᱧ ᱠᱷᱚᱱ ᱥᱴᱤᱯᱟᱱ ᱴᱩᱰᱩ ᱚᱲᱟᱜ ᱫᱚ ᱱᱚᱜᱼᱚ ᱱᱚᱝᱠᱟ ᱧᱮᱞᱚᱜᱼᱟ᱾ ᱟᱨ ᱱᱚᱜᱼᱚ ᱱᱚᱸᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱮᱴ ᱠᱚ, ᱱᱚᱸᱰᱮ ᱫᱚ ᱵᱮᱰᱢᱤᱱᱴᱚᱱ ᱠᱚ ᱠᱷᱮᱞᱟ ᱵᱟᱲᱟᱭᱮᱫᱟ, ᱟᱨ ᱚᱱᱟᱛᱮ ᱢᱚᱡᱽ ᱠᱚ ᱮᱥᱮᱫ ᱠᱟᱫᱟ᱾ ᱱᱤᱛ ᱫᱚ ᱟᱞᱮ ᱥᱴᱤᱯᱟᱱ ᱴᱩᱰᱩᱣᱟᱜ ᱚᱲᱟᱜ ᱥᱟᱢᱱᱮ ᱨᱮᱭᱟᱜ ᱜᱮᱴ ᱴᱷᱮᱱ ᱢᱮᱱᱟᱜ ᱞᱮᱭᱟ, ᱟᱨ ᱱᱤᱛ ᱱᱚᱸᱰᱮ ᱞᱮ ᱵᱚᱞᱚᱜ ᱠᱟᱱᱟ᱾ ᱱᱚᱜᱼᱚᱭ ᱡᱚᱛᱚ ᱫᱚᱞᱮ ᱜᱟᱞᱢᱟᱨᱟᱣ ᱴᱷᱤᱠ ᱠᱟᱫᱟ, ᱮᱠᱮᱱ ᱱᱚᱸᱰᱮ ᱠᱟᱹᱢᱤ ᱛᱮᱫ ᱢᱮᱱᱟᱜ ᱛᱟᱞᱮᱭᱟ, ᱟᱨ ᱚᱱᱟ ᱤᱭᱟᱹᱛᱮ ᱰᱟᱭᱨᱮᱠᱴ ᱞᱮ ᱵᱚᱞᱚᱜᱼᱟ ᱚᱲᱟᱜ ᱵᱷᱤᱛᱨᱤ ᱥᱮᱱ ᱜᱮ᱾ ᱛᱚ ᱯᱷᱨᱮᱱᱰ, ᱱᱤᱛᱚᱜ ᱱᱚᱸᱰᱮ ᱠᱷᱚᱱ ᱞᱮ ᱨᱩᱣᱟᱹᱲ ᱮᱱᱟ, ᱱᱚᱜᱼᱚᱭ ᱥᱴᱤᱯᱟᱱ ᱫᱟ ᱚᱲᱟᱜ, ᱟᱨ ᱱᱚᱸᱰᱮ ᱠᱷᱚᱱ ᱱᱤᱛᱚᱜ ᱫᱚ ᱨᱮᱠᱚᱨᱰᱤᱝ ᱠᱚᱢᱯᱞᱤᱴ ᱠᱟᱛᱮ ᱞᱮ ᱨᱩᱣᱟᱹᱲᱚᱜ ᱠᱟᱱᱟ ᱱᱚᱜᱼᱚᱭ᱾ ᱦᱮᱞᱳ᱾ ᱟᱨ ᱱᱤᱛ ᱫᱚ ᱦᱳᱴᱮᱞ ᱞᱮ ᱪᱟᱞᱟᱜᱼᱟ, ᱡᱟᱦᱟᱸ ᱨᱮᱫᱚ ᱨᱩᱢ ᱞᱮ ᱦᱟᱛᱟᱣ ᱠᱟᱜᱼᱟ, ᱟᱨ ᱜᱟᱯᱟ ᱥᱮᱛᱟᱜ ᱚᱸᱰᱮ ᱠᱷᱚᱱ ᱞᱮ ᱨᱩᱣᱟᱹᱲᱚᱜᱼᱟ᱾ ᱛᱚᱵᱮ ᱯᱷᱨᱮᱱᱰ, ᱱᱤᱛᱚᱜ ᱞᱮ ᱨᱩᱣᱟᱹᱲ ᱠᱟᱱᱟ ᱟᱨ ᱟᱞᱮ ᱢᱮᱱᱟᱜ ᱞᱮᱭᱟ ᱱᱚᱜᱼᱚᱸᱰᱮ, ᱱᱚᱜᱼᱚᱭ ᱯᱷᱩᱞᱳ ᱡᱷᱟᱱᱳ ᱪᱚᱠ ᱨᱮ᱾ ᱟᱨ ᱱᱚᱸᱰᱮ ᱞᱮ ᱧᱟᱢ ᱠᱮᱫᱮᱭᱟ ᱱᱩᱭ, ᱟᱞᱮᱨᱮᱱ ᱱᱩᱭ ᱜᱟᱛᱮ, ᱱᱚᱸᱰᱮ ᱧᱟᱯᱟᱢᱚᱜ ᱞᱟᱹᱜᱤᱫ ᱦᱮᱡ ᱠᱟᱱᱟ ᱱᱩᱭ᱾ ᱟᱢ ᱦᱟᱲᱟᱢ ᱵᱟ ᱥᱟᱱᱟᱢ ᱦᱚᱲ ᱵᱚᱱ ᱴᱷᱤᱠᱟᱹ ᱩᱨᱩᱢ ᱠᱟᱫᱮ ᱜᱮᱭᱟ, ᱯᱮ ᱧᱮᱞ ᱫᱟᱲᱮᱭᱟᱭ ᱠᱟᱱᱟ᱾ ᱡᱚᱛᱚ ᱠᱚᱜᱮ ᱡᱚᱦᱟᱨ ᱜᱮ᱾ ᱛᱚ ᱛᱤᱦᱤᱧ ᱦᱚᱸ ᱟᱢ ᱦᱟᱲᱟᱢ ᱵᱟᱭ ᱦᱮᱡ ᱠᱟᱱᱟ ᱛᱚ ᱟᱵᱚᱨᱮᱱ ᱵᱚᱭᱦᱟᱣᱟᱜ ᱤᱭᱩᱴᱩᱵᱽ ᱪᱮᱱᱮᱞ ᱨᱮ᱾ ᱛᱚ ᱟᱹᱰᱤ ᱟᱹᱰᱤ ᱥᱟᱨᱦᱟᱣ ᱤᱧ ᱟᱹᱭᱠᱟᱹᱣ, ᱱᱟᱯᱟᱭ ᱜᱤᱧ ᱟᱹᱭᱠᱟᱹᱣ ᱮᱫᱟ, ᱪᱮᱫᱟᱜ ᱡᱮ ᱟᱥᱟᱢ ᱫᱤᱥᱚᱢ ᱠᱷᱚᱱ ᱠᱚ ᱦᱮᱡ ᱠᱟᱱᱟ ᱫᱩᱢᱠᱟ ᱟᱞᱮ ᱥᱮᱫ, ᱛᱚ ᱫᱟᱬᱟ ᱵᱟᱲᱟᱭ ᱠᱚ ᱦᱮᱡ ᱠᱟᱱᱟ᱾ ᱛᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱪᱮᱫᱟᱜ ᱡᱮ ᱦᱚᱦᱚ ᱟᱫᱮᱭᱟ ᱟᱨ ᱟᱹᱰᱤ ᱩᱥᱟᱹᱨᱟᱭ ᱦᱮᱡ ᱮᱱᱟ ᱧᱟᱯᱟᱢᱚᱜ ᱞᱟᱹᱜᱤᱫ᱾ ᱟᱨ ᱟᱭᱢᱟ ᱤᱭᱩᱴᱩᱵᱟᱨ ᱠᱚᱜᱮᱧ ᱢᱮᱥᱮᱡᱟᱫ ᱠᱚ ᱛᱟᱦᱮᱸ ᱠᱟᱱᱟ ᱡᱮ ᱰᱩᱢᱠᱟᱧ ᱪᱟᱞᱟᱜ ᱠᱟᱱᱟ, ᱢᱮᱱᱠᱷᱟᱱ ᱚᱠᱚᱭ ᱦᱚᱸ ᱨᱮᱥᱯᱚᱱᱥ ᱵᱟᱠᱚ ᱮᱢ ᱞᱮᱱᱟ᱾ ᱢᱮᱱᱠᱷᱟᱱ ᱱᱩᱭᱮ ᱨᱤᱯᱞᱟᱭ ᱟᱹᱫᱤᱧᱟ ᱤᱧᱟᱹᱜ ᱢᱮᱥᱮᱡᱽ ᱨᱮᱱᱟᱜ, ᱟᱨ ᱱᱚᱰᱮ ᱦᱮᱡ ᱮᱱᱟ, ᱱᱩᱭ ᱧᱟᱯᱟᱢ ᱮᱱᱟ, ᱚᱱᱟᱜᱮ ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱨ ᱯᱷᱟᱥᱴ ᱴᱟᱭᱤᱢ ᱜᱮ ᱰᱩᱢᱠᱟ ᱨᱮᱱᱟᱜ ᱱᱚᱣᱟ ᱵᱞᱚᱜ ᱫᱚ ᱦᱩᱭᱩᱜ ᱠᱟᱱᱟ, ᱟᱨ ᱚᱱᱟ ᱵᱞᱚᱜ ᱨᱮ ᱱᱩᱭ ᱟᱵᱚᱨᱮᱱ ᱟᱢ ᱦᱟᱲᱟᱢ ᱵᱟ ᱦᱚᱸᱭ ᱥᱮᱞᱮᱫ ᱨᱮ ᱢᱮᱱᱟᱭᱟ᱾ ᱛᱚ ᱚᱱᱟ ᱞᱟᱹᱜᱤᱫ ᱛᱮ ᱵᱷᱤᱰᱤᱭᱳ ᱢᱤᱫᱴᱮᱱ ᱞᱟᱭᱤᱠ ᱛᱟᱵᱚᱱ ᱯᱮ᱾ ᱟᱨ ᱟᱢ ᱦᱟᱲᱟᱢ ᱵᱟ ᱢᱤᱫ ᱵᱟᱨ ᱠᱟᱛᱷᱟ ᱨᱚᱲ ᱞᱟᱹᱜᱤᱫ ᱤᱧ ᱢᱮᱛᱟᱭᱟ᱾ ᱛᱚᱵᱮ ᱜᱟᱛᱮ ᱠᱚ, ᱦᱮᱸ, ᱤᱧ ᱦᱚᱸ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱪᱮᱫᱟᱜ ᱡᱮ ᱱᱩᱠᱩ ᱟᱥᱟᱢ ᱫᱤᱥᱚᱢ ᱠᱷᱚᱱ ᱠᱚ ᱦᱮᱡ ᱠᱟᱱᱟ ᱟᱵᱚᱣᱟᱜ ᱱᱚᱣᱟ ᱫᱩᱢᱠᱟ ᱫᱤᱥᱚᱢ᱾ ᱛᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱨ ᱟᱵᱚᱨᱮᱱ ᱤᱭᱩᱴᱩᱵᱟᱨ ᱦᱚᱸ ᱵᱟᱹᱭ ᱵᱟᱹᱭ ᱛᱮᱠᱚ ᱰᱷᱮᱨᱚᱜ ᱠᱟᱱᱟ, ᱛᱚ ᱱᱚᱝᱠᱟ ᱜᱮ ᱟᱵᱚ ᱵᱚᱱ ᱢᱮᱦᱱᱚᱛ ᱤᱫᱤ ᱠᱷᱟᱡ ᱛᱚ ᱟᱵᱚ ᱦᱚᱸ ᱞᱟᱦᱟ ᱥᱮᱫ ᱵᱚᱱ ᱪᱟᱞᱟᱜᱼᱟ, ᱴᱷᱤᱠ ᱜᱮᱭᱟ᱾ ᱛᱚ ᱚᱱᱟᱛᱮ ᱤᱧ ᱦᱚᱸ ᱱᱩᱭ ᱵᱚᱭᱦᱟ ᱥᱟᱶ ᱧᱟᱯᱟᱢ ᱠᱟᱛᱮ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱯᱟᱹᱦᱤᱞ ᱵᱟᱨᱤᱧ ᱧᱟᱯᱟᱢ ᱠᱟᱱᱟ ᱟᱨ ᱱᱩᱭ ᱦᱚᱸ ᱢᱤᱫᱴᱮᱱ ᱤᱭᱩᱴᱩᱵᱟᱨ ᱠᱟᱱ ᱜᱮᱭᱟᱭ, ᱟᱨ ᱟᱹᱰᱤ ᱱᱟᱯᱟᱭ ᱜᱤᱧ ᱟᱹᱭᱠᱟᱹᱣ ᱮᱫᱟ ᱱᱩᱭ ᱥᱟᱶ ᱧᱟᱯᱟᱢ ᱠᱟᱛᱮ, ᱪᱮᱫᱟᱜ ᱡᱮ ᱥᱟᱹᱨᱤ ᱜᱮ ᱵᱚᱭᱦᱟ, ᱦᱮᱸ, ᱟᱢ ᱥᱟᱶ ᱧᱟᱯᱟᱢ ᱠᱟᱛᱮ ᱟᱹᱰᱤ ᱱᱟᱯᱟᱭ ᱜᱤᱧ ᱟᱹᱭᱠᱟᱹᱣ ᱮᱫᱟ᱾ ᱤᱧ ᱦᱚᱸ ᱨᱟᱹᱥᱠᱟᱹ ᱜᱤᱧ ᱟᱹᱭᱠᱟᱹᱣ ᱮᱫᱟ, ᱪᱮᱫᱟᱜ ᱥᱮ ᱱᱩᱭ ᱦᱚᱸ ᱟᱹᱰᱤ ᱢᱚᱡᱽ ᱱᱚᱰᱮ ᱤᱧ ᱫᱮᱞᱟᱣ ᱫᱤᱧ ᱟᱨᱮ ᱦᱮᱡ ᱮᱱᱟ᱾ ᱦᱮᱸ᱾ ᱚᱱᱟ ᱞᱟᱹᱜᱤᱫ ᱛᱮ ᱤᱧ ᱦᱚᱸ ᱟᱭᱢᱟ ᱥᱟᱨᱦᱟᱣ ᱤᱧ ᱮᱢᱟᱭ ᱠᱟᱱᱟ, ᱱᱩᱭ ᱟᱢ ᱦᱟᱲᱟᱢ ᱵᱟ᱾ ᱦᱮᱸ, ᱛᱚᱵᱮ ᱜᱟᱛᱮ ᱠᱚ, ᱦᱮᱸ, ᱛᱚ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ ᱱᱩᱭ ᱦᱚᱸᱵᱚᱱ ᱜᱚᱲᱚᱣᱟᱭ ᱠᱟᱱᱟ᱾ ᱡᱟᱦᱟᱸᱭ ᱜᱮ ᱵᱟᱯᱮ ᱧᱮᱞ ᱠᱟᱜ ᱛᱟᱭᱟ, ᱱᱩᱭᱟᱜ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵᱽ ᱛᱟᱭ ᱯᱮ᱾ ᱛᱚ ᱱᱤᱛᱚᱜ ᱟᱹᱞᱤᱧ ᱯᱮ ᱧᱮᱞᱮᱫ ᱞᱤᱧᱟ ᱢᱤᱫ ᱫᱷᱚᱢ ᱛᱮ, ᱛᱚ ᱱᱩᱭᱟᱜ ᱵᱷᱤᱰᱤᱭᱳ ᱠᱚᱦᱚᱸ ᱞᱟᱭᱤᱠ ᱛᱟᱭ ᱯᱮ ᱟᱨ ᱱᱚᱝᱠᱟ ᱜᱮ ᱢᱚᱡᱽ ᱢᱚᱡᱽ ᱵᱷᱤᱰᱤᱭᱳ ᱠᱚ ᱟᱹᱜᱩᱭᱟ, ᱠᱩᱨᱩᱢᱩᱴᱩᱭᱟᱭ᱾ ᱪᱮᱫᱟᱜ ᱡᱮ ᱱᱩᱭ ᱱᱟᱣᱟ ᱜᱮ ᱛᱟᱵᱚᱱᱟᱭ ᱟᱨ ᱵᱟᱹᱭ ᱵᱟᱹᱭ ᱛᱮ ᱱᱩᱭ ᱦᱚᱸ ᱡᱚᱛᱚ ᱚᱱᱠᱟᱭ ᱢᱮᱦᱱᱚᱛ ᱤᱫᱤᱭᱮᱫᱟ᱾ ᱧᱮᱞᱮ ᱠᱟᱹᱱᱟᱹᱧ ᱫᱤᱱ ᱫᱤᱱ ᱛᱮ ᱟᱹᱰᱤ ᱢᱚᱡᱽ ᱢᱚᱡᱽ ᱱᱮᱛᱟᱨᱮ ᱠᱩᱨᱩᱢᱩᱴᱩᱭᱮᱫᱟ, ᱛᱷᱟᱢᱵᱱᱮᱞ ᱠᱚᱦᱚᱸᱭ ᱥᱩᱫᱷᱟᱹᱨ ᱤᱫᱤᱭᱮᱫᱟ ᱵᱟᱹᱭ ᱵᱟᱹᱭ ᱛᱮ, ᱟᱨ ᱵᱷᱤᱰᱤᱭᱳ ᱠᱳᱣᱟᱞᱤᱴᱤ ᱵᱟᱹᱭ ᱵᱟᱹᱭ ᱛᱮ ᱵᱚᱫᱚᱞ ᱤᱫᱤᱭᱮᱫᱟ᱾ ᱟᱨ ᱱᱩᱭᱟᱜ ᱚᱱᱟ ᱨᱚᱲ ᱠᱳᱣᱟᱞᱤᱴᱤ ᱠᱚ ᱯᱩᱨᱟᱹ ᱤᱭᱩᱱᱤᱠ ᱜᱮ ᱱᱮᱛᱟᱨᱤᱧ ᱟᱹᱭᱠᱟᱹᱣᱮᱫ ᱛᱟᱭᱟ᱾ ᱟᱨ ᱢᱟᱭᱤᱠ ᱠᱚᱦᱚᱸ ᱦᱮᱱᱟᱜ ᱛᱟᱭᱟ ᱜᱟᱛᱮ ᱠᱚ, ᱚᱠᱟᱭᱮᱱᱟ? ᱱᱚᱜᱼᱚᱭ ᱢᱟᱭᱤᱠ ᱦᱚᱸᱭ ᱞᱟᱜᱟᱣ ᱠᱟᱫᱟ᱾ ᱛᱚ ᱟᱯᱮ ᱯᱮ ᱵᱟᱲᱟᱭ ᱜᱮᱭᱟ, ᱟᱢ ᱦᱟᱲᱟᱢ ᱵᱟ ᱤᱧ ᱢᱟ ᱵᱤᱱᱟᱹ ᱢᱟᱭᱤᱠ ᱛᱮ ᱵᱤᱱᱟᱹᱧ ᱵᱮᱱᱟᱣᱟ᱾ ᱛᱚ ᱱᱮᱛᱟᱨ ᱱᱩᱭ ᱦᱚᱸ ᱱᱟᱯᱟᱭ ᱜᱮ ᱵᱮᱱᱟᱣ ᱮᱫᱟ, ᱴᱷᱤᱠ ᱜᱮᱭᱟ᱾ ᱞᱟᱦᱟᱛᱮ ᱱᱩᱭ ᱧᱮᱞ ᱵᱟᱲᱟᱭᱮᱫ ᱛᱟᱭ ᱛᱟᱦᱮᱱᱟ, ᱩᱱᱟᱹᱜ ᱱᱟᱯᱟᱭ ᱵᱟᱭ ᱵᱮᱱᱟᱣ ᱛᱟᱦᱮᱸᱫ, ᱱᱮᱛᱟᱨ ᱫᱚ ᱟᱹᱰᱤ ᱱᱟᱯᱟᱭ ᱜᱮ ᱵᱮᱱᱟᱣ ᱮᱫᱟ᱾ ᱛᱚ ᱡᱟᱹᱨᱩᱲ ᱯᱮ ᱜᱚᱲᱚᱣᱟᱭ ᱛᱟᱵᱚᱱᱟ ᱱᱩᱭ ᱦᱚᱸ᱾ ᱟᱨ ᱱᱤᱭᱟᱹ ᱫᱚ ᱯᱷᱟᱥᱴ ᱴᱟᱭᱤᱢ ᱵᱞᱚᱜ ᱠᱟᱱᱟ ᱯᱟᱥᱮᱡ ᱰᱩᱢᱠᱟ ᱨᱮᱭᱟᱜ᱾ ᱤᱱᱟᱹ ᱠᱷᱚᱱ ᱞᱟᱦᱟ ᱫᱚ ᱰᱩᱢᱠᱟ ᱵᱟᱹᱧ ᱦᱮᱡ ᱵᱟᱲᱟ ᱟᱠᱟᱱ ᱛᱟᱦᱮᱸ ᱠᱟᱱᱟ᱾ ᱟᱨ ᱱᱤᱭᱟᱹ ᱜᱮ ᱯᱷᱟᱥᱴ ᱵᱞᱚᱜ ᱠᱟᱱᱟ ᱰᱩᱢᱠᱟ ᱨᱮᱱᱟᱜ ᱫᱚ᱾ ᱛᱚ ᱦᱟᱱᱛᱮ ᱟᱫᱚ ᱩᱫᱩᱜ ᱠᱚᱢᱮ, ᱦᱟᱱᱛᱮ ᱯᱷᱩᱞᱳ ᱡᱷᱟᱱᱚ, ᱦᱮᱸ, ᱯᱷᱩᱞᱳ ᱡᱷᱟᱱᱚ᱾ ᱱᱚᱰᱮ ᱢᱮᱱᱟᱜᱼᱟ ᱯᱷᱩᱞᱳ ᱡᱷᱟᱱᱚ ᱪᱚᱠ, ᱱᱚᱰᱮ ᱜᱮᱞᱮ ᱦᱮᱡ ᱠᱟᱱᱟ᱾ ᱟᱨ ᱱᱚᱰᱮ ᱜᱮ ᱱᱩᱭ ᱦᱚᱸ ᱦᱮᱡ ᱠᱟᱱᱟ ᱧᱟᱯᱟᱢᱚᱜ ᱞᱟᱹᱜᱤᱫ᱾ ᱱᱚᱰᱮ ᱯᱮ ᱧᱮᱞ ᱫᱟᱲᱮᱭᱟᱜ ᱠᱟᱱᱟ ᱯᱷᱩᱞᱳ ᱡᱷᱟᱱᱚ ᱪᱚᱠ᱾ ᱟᱨ ᱟᱞᱮ ᱞᱮ ᱨᱩᱣᱟᱹᱲᱟᱞᱮ, ᱛᱤᱦᱤᱧ ᱫᱚ ᱵᱟᱝ, ᱜᱟᱯᱟ ᱞᱮ ᱨᱩᱣᱟᱹᱲᱟ᱾ ᱟᱨ ᱟᱞᱮ ᱞᱮ ᱠᱤᱨᱤᱧ ᱠᱟᱜᱼᱟ, ᱚᱠᱟᱴᱟᱜ ᱨᱮᱱᱴ ᱞᱮ ᱦᱟᱛᱟᱣ ᱠᱟᱜᱼᱟ, ᱦᱳᱴᱮᱞ ᱱᱚᱛᱮ ᱨᱮ ᱢᱮᱱᱟᱜᱼᱟ᱾ ᱦᱮᱸ᱾ ᱟᱨ ᱱᱤᱛᱚᱜ ᱚᱸᱰᱮ ᱜᱮᱞᱮ ᱪᱟᱞᱟᱜᱼᱟ᱾ ᱟᱨ ᱱᱩᱭ ᱦᱚᱸ ᱟᱭᱢᱟ ᱥᱟᱨᱦᱟᱣ᱾ ᱦᱮᱸ ᱵᱚᱭᱦᱟ, ᱤᱧ ᱦᱚᱸ ᱱᱤᱛᱚᱜ ᱚᱲᱟᱜ ᱤᱧ ᱪᱟᱞᱟᱜᱼᱟ᱾ ᱫᱚᱦᱲᱟ ᱛᱮ, ᱪᱮᱫᱟᱜ ᱥᱮ ᱱᱩᱭ ᱦᱮᱡ ᱱᱟᱭ ᱟᱨ ᱧᱟᱯᱟᱢ ᱱᱟᱭ, ᱤᱱᱟᱹᱜᱮ ᱨᱟᱹᱥᱠᱟᱹ᱾ ᱟᱨ ᱟᱞᱮ ᱞᱮ ᱦᱮᱡ ᱠᱟᱱᱟ ᱟᱥᱟᱢ ᱠᱷᱚᱱ, ᱟᱨ ᱱᱩᱭ ᱱᱚᱰᱮ ᱧᱟᱯᱟᱢ ᱮᱱᱛᱮ ᱟᱭᱢᱟ ᱟᱭᱢᱟ ᱥᱟᱨᱦᱟᱣ ᱞᱮ ᱮᱢᱟᱭ ᱠᱟᱱᱟ᱾ ᱱᱩᱭ ᱦᱟᱲᱟᱢ ᱵᱟ ᱦᱚᱸ ᱟᱭᱟᱜ ᱪᱮᱱᱮᱞ ᱞᱟᱹᱜᱤᱫ ᱵᱞᱚᱜ ᱮ ᱵᱮᱱᱟᱣ ᱮᱫᱟ᱾ ᱱᱤᱛᱚᱜ ᱫᱚ ᱟᱢ ᱦᱟᱲᱟᱢ ᱵᱟᱵᱚᱱ ᱵᱤᱫᱟᱹ ᱠᱮᱫᱮᱭᱟ ᱟᱨ ᱱᱤᱛᱚᱜ ᱟᱞᱮ ᱫᱚ ᱦᱳᱴᱮᱞ ᱞᱮ ᱪᱟᱞᱟᱜ ᱠᱟᱱᱟ ᱡᱚᱢ ᱞᱟᱹᱜᱤᱫ ᱛᱮ, ᱪᱮᱫᱟᱜ ᱥᱮ ᱥᱮᱛᱟᱜ ᱠᱷᱚᱱ ᱨᱮᱸᱜᱮᱡ ᱛᱮ ᱢᱮᱱᱟᱜ ᱞᱮᱭᱟ᱾ ᱟᱨ ᱦᱳᱴᱮᱞ ᱞᱮ ᱧᱮᱞ ᱮᱫᱟ ᱚᱠᱟ ᱥᱮᱫ ᱞᱮ ᱧᱟᱢ ᱮᱫᱟ, ᱟᱨ ᱚᱸᱰᱮ ᱡᱚᱢ ᱵᱟᱲᱟ ᱠᱟᱛᱮ ᱨᱩᱢ ᱞᱮ ᱪᱟᱞᱟᱜᱼᱟ ᱟᱨ ᱜᱟᱯᱟ ᱞᱮ ᱨᱩᱣᱟᱹᱲᱚᱜᱼᱟ᱾ ᱛᱚ ᱚᱱᱟ ᱨᱮᱱᱟᱜ ᱦᱚᱸ ᱵᱞᱚᱜ ᱯᱮ ᱧᱟᱢᱟ ᱱᱟᱦᱟᱜ ᱵᱷᱤᱰᱤᱭᱳ ᱨᱮ, ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱛᱚᱵᱮ ᱯᱷᱨᱮᱱᱰ, ᱱᱤᱛᱚᱜ ᱢᱤᱫᱴᱮᱱ ᱦᱳᱴᱮᱞ ᱨᱮ ᱦᱮᱡ ᱠᱟᱱᱟ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱱᱚᱣᱟ ᱦᱳᱴᱮᱞ᱾ ᱟᱨ ᱱᱚᱣᱟ ᱦᱳᱴᱮᱞ ᱫᱚ ᱯᱟᱥᱮᱡ ᱵᱷᱤᱰᱤᱭᱳ ᱨᱮᱦᱚᱸ ᱯᱮ ᱧᱮᱞ ᱵᱟᱲᱟ ᱠᱟᱫᱟ, ᱡᱟᱦᱟᱸ ᱫᱚ ᱡᱷᱟᱱᱟᱨ ᱡᱷᱟᱱᱟᱨ ᱵᱷᱤᱰᱤᱭᱳ ᱛᱟᱦᱮᱸ ᱠᱟᱱᱟ᱾ ᱟᱨ ᱚᱱᱟ ᱵᱷᱤᱰᱤᱭᱳ ᱨᱮ ᱱᱚᱣᱟ ᱦᱳᱴᱮᱞ ᱨᱮᱱᱟᱜ ᱛᱷᱚᱲᱟ ᱜᱟᱱ ᱡᱷᱟᱞᱟᱠ ᱢᱮᱱᱟᱜᱼᱟ, ᱟᱨ ᱚᱱᱟ ᱵᱷᱤᱰᱤᱭᱳ ᱯᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ᱾ ᱟᱨ ᱟᱞᱮ ᱦᱚᱸ ᱱᱚᱣᱟ ᱦᱳᱴᱮᱞ ᱨᱮᱜᱮ ᱫᱟᱠᱟ ᱡᱚᱢ ᱞᱟᱹᱜᱤᱫ ᱞᱮ ᱦᱮᱡ ᱠᱟᱱᱟ, ᱟᱨ ᱱᱚᱜᱼᱚᱭ ᱡᱚᱛᱚ ᱨᱮᱰᱤ ᱠᱟᱱᱟ, ᱮᱠᱮᱱ ᱫᱟᱠᱟ ᱜᱮ ᱵᱟᱠᱚ ᱟᱹᱜᱩ ᱟᱠᱟᱫ ᱛᱟᱞᱮᱭᱟ᱾